ᱜᱚᱢᱠᱮ? ᱡᱚᱦᱟᱨ ᱜᱮ ᱜᱚᱢᱠᱮ᱾ ᱡᱚᱦᱟᱨ ᱜᱮ᱾ ᱛᱚ, ᱱᱤᱛᱚᱜ ᱫᱚ ᱥᱟᱹᱜᱩᱱ ᱛᱟᱨᱟᱥᱤᱧ ᱜᱮᱞᱤᱧ ᱞᱟᱹᱭᱟ, ᱪᱮᱫᱟᱜ ᱥᱮ ᱮᱠᱷᱚᱱ ᱟᱹᱣᱨᱤ ᱟᱹᱭᱩᱵᱚᱜᱼᱟ, ᱦᱮᱸ ᱥᱮ ᱵᱟᱝ? ᱦᱮᱸ, ᱦᱮᱸ᱾ ᱛᱚᱵᱮ ᱪᱮᱫ ᱞᱮᱠᱟ ᱢᱮᱱᱟᱜ ᱵᱮᱱᱟ ᱚᱱᱛᱮ? ᱦᱮᱸ, ᱱᱟᱯᱟᱭ ᱜᱮ᱾ ᱟᱹᱵᱤᱱ ᱜᱮ ᱪᱮᱫ ᱞᱮᱠᱟ ᱦᱮᱱᱟᱜ ᱵᱤᱱᱟ? ᱱᱚᱛᱮ ᱦᱚᱸ ᱴᱷᱤᱠ ᱜᱮ, ᱟᱹᱰᱤ ᱢᱚᱸᱡᱽ ᱜᱮ᱾ ᱛᱟᱦᱚᱞᱮ, ᱟᱞᱟᱝ ᱫᱚ ᱯᱨᱚᱛᱷᱚᱢ ᱱᱚᱣᱟ ᱥᱟᱱᱛᱟᱞᱤ ᱠᱚᱱᱵᱷᱟᱨᱥᱮᱥᱚᱱ ᱨᱮ ᱦᱩᱭᱩᱜ ᱠᱟᱱᱟ, ᱟᱵᱚ ᱫᱚ ᱚᱞᱨᱮᱰᱤ ᱤᱝᱞᱤᱥ ᱛᱮᱫᱚ ᱵᱚᱱ ᱜᱟᱞᱚᱪ ᱪᱟᱞᱟᱜ ᱠᱟᱱ ᱛᱟᱵᱚᱱᱟ, ᱤᱝᱞᱤᱥ ᱠᱚᱱᱵᱷᱟᱨᱥᱮᱥᱚᱱ ᱫᱚ᱾ ᱛᱚ ᱤᱧᱟᱹᱜ ᱦᱚᱸ ᱵᱟᱱᱟᱨ ᱜᱮ ᱪᱮᱱᱮᱞ ᱦᱮᱱᱟᱜᱼᱟ ᱟᱨᱠᱤ, ᱤᱝᱞᱤᱥ ᱛᱮᱦᱚᱸ ᱟᱨ ᱱᱚᱛᱮ ᱥᱟᱱᱛᱟᱞᱤ ᱛᱮᱦᱚᱸ ᱱᱚᱜᱼᱚᱭ ᱥᱴᱟᱨᱴ ᱦᱩᱭ ᱠᱟᱱᱟ ᱠᱤᱪᱷᱩ ᱫᱤᱱ ᱞᱟᱦᱟ ᱜᱮ᱾ ᱟᱫᱚ ᱢᱚᱱᱮ ᱦᱩᱭᱩᱜ ᱠᱟᱱᱟ ᱵᱟᱝ ᱠᱤᱪᱷᱩ ᱟᱵᱚ ᱡᱮᱦᱮᱛᱩ ᱥᱟᱱᱛᱟᱲ ᱦᱩᱭ ᱠᱟᱛᱮ ᱥᱟᱱᱛᱟᱲᱟᱜ ᱦᱚᱸ ᱡᱩᱫᱤ ᱱᱚᱝᱠᱟ ᱢᱤᱫᱴᱟᱝ ᱛᱟᱦᱮᱱ ᱛᱟᱵᱚᱱᱟ ᱜᱟᱞᱚᱪ ᱟᱠᱷᱲᱟ, ᱢᱚᱱᱮ ᱠᱮᱫᱟᱞᱤᱧ ᱡᱮ ᱟᱹᱰᱤ ᱜᱮ ᱱᱟᱯᱟᱭᱚᱜᱼᱟ ᱟᱨᱠᱤ᱾ ᱠᱤᱪᱷᱩ ᱠᱤᱪᱷᱩ ᱢᱟᱱᱮ ᱠᱟᱛᱷᱟ ᱠᱚ ᱡᱟᱦᱟᱸ ᱦᱚᱭᱛᱳ ᱤᱝᱞᱤᱥ ᱛᱮ ᱯᱨᱚᱠᱟᱥ ᱵᱟᱝ ᱜᱟᱱᱚᱜ ᱠᱟᱱᱟ, ᱚᱱᱟ ᱥᱟᱱᱛᱟᱲᱤ ᱛᱮ ᱯᱨᱚᱠᱟᱥ ᱦᱩᱭᱩᱜᱼᱟ ᱟᱨᱠᱤ, ᱚᱱᱛᱚᱨ ᱨᱮᱱᱟᱜ ᱠᱟᱛᱷᱟ ᱠᱚ ᱟᱨᱠᱤ᱾ ᱛᱚ ᱟᱹᱞᱤᱧᱟᱜ ᱵᱷᱤᱰᱤᱭᱳ ᱠᱞᱤᱭᱟᱨ ᱜᱮᱛᱚ? ᱦᱮᱸ, ᱱᱤᱛᱚᱜ ᱫᱚ ᱠᱞᱤᱭᱟᱨ ᱜᱮᱭᱟ, ᱠᱳᱱᱳ ᱯᱨᱚᱵᱞᱮᱢ ᱵᱟᱹᱱᱩᱜᱼᱟ᱾ ᱛᱚ ᱟᱹᱞᱤᱧ ᱠᱤᱪᱷᱩ ᱟᱹᱵᱤᱱ ᱴᱷᱮᱱ ᱠᱩᱠᱞᱤ ᱦᱮᱱᱟᱜ ᱛᱟᱹᱞᱤᱧᱟ ᱟᱨᱠᱤ, ᱪᱮᱫᱟᱜ ᱥᱮ ᱱᱚᱣᱟ ᱨᱮ ᱚᱱᱠᱟ ᱦᱤᱥᱟᱹᱵ ᱛᱮᱜᱮ ᱱᱚᱣᱟ ᱪᱮᱱᱮᱞ ᱫᱚᱞᱤᱧ ᱧᱩᱛᱩᱢ ᱠᱟᱣᱫᱟ ᱱᱚᱞᱮᱡᱽ ᱞᱟᱵᱷᱟᱨ ᱠᱤᱥᱠᱩ, ᱢᱟᱱᱮ ᱱᱚᱞᱮᱡᱽ ᱞᱤᱭᱮ ᱵᱚᱱ ᱟᱞᱳᱪᱚᱱᱟᱭᱟ᱾ ᱪᱮᱫᱟᱜ ᱥᱮ ᱡᱮ ᱡᱟᱨᱟᱜ ᱯᱷᱤᱞᱰ ᱨᱮᱱᱟᱜ ᱟᱹᱞᱤᱧ ᱫᱚ ᱵᱟᱹᱞᱤᱧ ᱞᱟᱹᱭ ᱮᱫᱟ ᱡᱮ ᱡᱟᱦᱟᱸ ᱮᱰᱩᱠᱮᱥᱚᱱ ᱢᱟᱱᱮ ᱜᱮ ᱱᱚᱞᱮᱡᱽ, ᱠᱤᱱᱛᱩ ᱱᱚᱝᱠᱟ ᱧᱮᱞᱚᱜ ᱠᱟᱱᱟ ᱯᱷᱟᱨᱢᱟᱨ ᱠᱷᱚᱱ ᱦᱚᱸ ᱱᱚᱞᱮᱡᱽ ᱵᱤᱵᱷᱤᱱᱱᱚ ᱯᱷᱤᱞᱰ ᱨᱮ ᱟᱨᱠᱤ, ᱢᱤᱫᱴᱟᱝ ᱠᱷᱮᱞ ᱦᱩᱭᱩᱜ, ᱡᱟᱦᱟᱱᱟᱜ ᱥᱳᱥᱟᱞ ᱢᱤᱰᱤᱭᱟ ᱦᱩᱭᱩᱜ᱾ ᱛᱚ ᱟᱹᱵᱤᱱ ᱫᱚ ᱟᱸᱡᱚᱢ ᱠᱟᱜ ᱵᱤᱱᱟᱞᱤᱧ ᱢᱤᱫᱴᱟᱝ ᱪᱮᱫ ᱜᱨᱟᱯᱷᱤᱠ ᱰᱤᱡᱟᱭᱱᱟᱨ ᱥᱮ ᱪᱮᱫ ᱱᱚᱣᱟ ᱛᱷᱟᱢᱵᱱᱮᱞ ᱢᱮᱠᱤᱝ ᱠᱚ ᱥᱳᱥᱟᱞ ᱢᱤᱰᱤᱭᱟ ᱨᱮ ᱵᱷᱟᱜᱮ ᱢᱤᱫᱴᱟᱝ ᱠᱟᱹᱢᱤ ᱥᱮ ᱢᱤᱫᱴᱟᱝ ᱵᱤᱱ ᱯᱟᱨᱯᱷᱚᱨᱢ ᱥᱮᱬᱟ ᱟᱠᱟᱫᱟ, ᱥᱮ ᱢᱤᱫᱴᱟᱝ ᱱᱚᱝᱠᱟᱱᱟᱜ ᱵᱤᱱ ᱮᱪᱤᱵᱷ ᱠᱟᱫᱟ, ᱟᱸᱡᱚᱢ ᱫᱟᱞᱤᱧ ᱟᱨᱠᱤ ᱟᱹᱵᱤᱱᱟᱜ ᱥᱟᱱᱛᱟᱞᱤ, ᱤᱝᱞᱤᱥ ᱠᱚᱱᱵᱷᱟᱨᱥᱮᱥᱚᱱ ᱠᱚᱨᱮ ᱟᱨᱠᱤ᱾ ᱛᱚ ᱱᱚᱣᱟ ᱛᱤᱥ ᱠᱷᱚᱱ ᱴᱟᱨᱜᱮᱴ ᱛᱟᱦᱮᱸ ᱠᱟᱱ ᱛᱟᱹᱵᱤᱱᱟ ᱱᱚᱣᱟ ᱮᱪᱤᱵᱷ ᱨᱮᱱᱟᱜ ᱥᱮ ᱥᱮᱬᱟ ᱨᱮᱱᱟᱜ? ᱟᱹᱵᱤᱱᱟᱜ ᱡᱟᱦᱟᱸ ᱚᱱᱟ ᱪᱮᱫ ᱥᱳᱥᱟᱞ ᱢᱤᱰᱤᱭᱟ ᱠᱟᱹᱢᱤ ᱵᱟᱨᱮᱛᱮ ᱟᱨᱠᱤ, ᱡᱟᱦᱟᱸ ᱵᱤᱱ ᱥᱮᱬᱟ ᱟᱠᱟᱫᱟ ᱟᱨᱠᱤ, ᱚᱱᱟ ᱡᱩᱫᱤ ᱱᱚᱣᱟ ᱟᱵᱚᱨᱮᱱ ᱵᱷᱤᱭᱩᱣᱟᱨᱥ ᱠᱚ ᱠᱟᱹᱴᱤᱡ ᱵᱤᱱ ᱞᱟᱹᱭ ᱠᱮᱠᱚᱣᱟ ᱟᱨᱠᱤ, ᱱᱚᱣᱟ ᱛᱤᱱᱟᱹᱜ ᱤᱢᱯᱚᱨᱴᱮᱱᱴ ᱟᱨ ᱪᱮᱫ ᱞᱮᱠᱟ ᱠᱟᱛᱮ ᱵᱤᱱ ᱮᱪᱤᱵᱷ ᱠᱟᱫᱟ, ᱛᱤᱱᱟᱹᱜ ᱫᱤᱱᱟᱜ ᱱᱚᱣᱟ ᱠᱩᱠᱢᱩ ᱛᱟᱹᱵᱤᱱ ᱟᱨᱠᱤ, ᱱᱚᱣᱟ ᱨᱮᱱᱟᱜ ᱴᱟᱨᱜᱮᱴ ᱨᱮᱱᱟᱜ ᱟᱨᱠᱤ? ᱟᱪᱪᱷᱟ, ᱛᱚ ᱯᱷᱟᱨᱥᱴ ᱚᱯᱷ ᱚᱞ ᱤᱱᱴᱨᱳᱰᱟᱠᱥᱚᱱ, ᱦᱮᱸ, ᱤᱱᱴᱨᱳᱰᱟᱠᱥᱚᱱ ᱮᱢ ᱦᱤᱲᱤᱧ ᱠᱮᱫᱟᱞᱤᱧ ᱚᱱᱟ ᱞᱟᱦᱟ᱾ ᱳᱠᱮ, ᱛᱚ ᱟᱹᱞᱤᱧᱟᱜ ᱧᱩᱛᱩᱢ ᱫᱚ ᱵᱤᱱᱳᱫ ᱦᱟᱸᱥᱫᱟ, ᱟᱨ ᱟᱹᱞᱤᱧ ᱫᱚ ᱯᱚᱥᱪᱤᱢ ᱵᱚᱝᱜᱚ ᱠᱷᱚᱡ᱾ ᱳᱠᱮ, ᱛᱚ ᱯᱚᱥᱪᱤᱢ ᱵᱚᱝᱜᱚ ᱨᱮᱱᱟᱜ ᱯᱚᱥᱪᱤᱢ ᱵᱚᱨᱫᱷᱚᱢᱟᱱ ᱡᱮᱞᱟ ᱨᱮᱞᱤᱧ ᱛᱟᱦᱮᱱᱟ᱾ ᱟᱨ ᱟᱹᱞᱤᱧ ᱫᱚ ᱱᱤᱛᱚᱜ ᱫᱚ ᱡᱮᱢᱚᱱ ᱠᱚ ᱢᱮᱱᱟᱠᱚ ᱡᱮᱢᱚᱱ YouTube thumbnail, Facebook post, Instagram post, ᱱᱚᱣᱟ ᱠᱚ ᱵᱮᱱᱟᱣ ᱞᱤᱧ ᱪᱮᱫᱚᱜ ᱠᱟᱱᱟ᱾ ᱟᱨ ᱢᱟᱱᱮ ᱦᱟᱞᱠᱟ ᱦᱟᱞᱠᱟ ᱞᱤᱧ ᱠᱚᱨᱟᱣ ᱮᱫᱟ, ᱠᱤᱱᱛᱩ ᱢᱟᱱᱮ ᱮᱠᱷᱚᱱ ᱫᱚ ᱠᱟᱹᱢᱤ ᱫᱚ ᱟᱹᱣᱨᱤ ᱞᱤᱧ ᱥᱴᱟᱨᱴᱟ᱾ ᱛᱚ ᱟᱹᱞᱤᱧ ᱢᱟᱱᱮ ᱟᱹᱰᱤ ᱡᱚᱞᱫᱤ ᱜᱮ ᱠᱟᱹᱢᱤ ᱞᱤᱧ ᱥᱴᱟᱨᱴ ᱞᱟᱹᱜᱤᱫ 2025 ᱠᱷᱚᱱ ᱞᱤᱧ ᱯᱞᱮᱱ ᱟᱠᱟᱫᱟ᱾ ᱛᱚ ᱱᱚᱣᱟ ᱜᱮ ᱟᱹᱞᱤᱧᱟᱜ ᱫᱚ ᱠᱟᱹᱴᱤᱡ ᱯᱟᱨᱟᱝ ᱤᱱᱴᱨᱳᱰᱟᱠᱥᱚᱱ᱾ ᱟᱹᱰᱤ ᱱᱟᱭᱤᱥ ᱢᱤᱫᱴᱟᱝ, ᱟᱹᱰᱤ ᱢᱚᱡᱽ ᱢᱤᱫᱴᱟᱝ ᱤᱱᱴᱨᱳᱰᱟᱠᱥᱚᱱ ᱟᱨᱠᱤ, ᱟᱹᱰᱤ ᱱᱟᱯᱟᱭ, ᱟᱹᱰᱤ ᱥᱟᱨᱦᱟᱣ᱾ ᱚᱱᱠᱟᱱᱟᱜ ᱠᱟᱹᱢᱤ ᱢᱟᱱᱮ ᱥᱴᱟᱨᱴ ᱞᱟᱹᱜᱤᱫ ᱛᱮ ᱥᱮ ᱢᱤᱫᱴᱟᱝ ᱠᱟᱹᱢᱤ ᱨᱮ ᱟᱬᱜᱚ ᱞᱟᱹᱜᱤᱫ ᱛᱮ ᱟᱨᱠᱤ᱾ ᱛᱚ ᱟᱹᱞᱤᱧ ᱥᱮᱫ ᱠᱷᱚᱱ ᱦᱚᱸ ᱠᱟᱹᱴᱤᱡ ᱟᱹᱞᱤᱧᱟᱜ ᱩᱯᱨᱩᱢ ᱞᱤᱧ ᱞᱟᱹᱭ ᱞᱮᱜᱮ᱾ ᱟᱹᱞᱤᱧ ᱫᱚ ᱦᱚᱭᱛᱳ ᱠᱚ ᱵᱟᱲᱟᱭᱟ, ᱡᱮᱦᱮᱛᱩ ᱟᱹᱞᱤᱧ ᱫᱚ ᱪᱮᱱᱮᱞ ᱨᱮ ᱚᱞᱨᱮᱰᱤ ᱞᱤᱧ ᱞᱟᱹᱭ ᱟᱹᱜᱩ ᱠᱟᱫᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱳᱢᱱᱟᱛᱷ ᱠᱤᱥᱠᱩ᱾ ᱟᱹᱞᱤᱧ ᱦᱚᱸ ᱳᱭᱮᱥᱴ ᱵᱮᱝᱜᱚᱞ ᱠᱷᱚᱱ ᱜᱮ, ᱤᱱᱰᱤᱭᱟ᱾ ᱟᱨ ᱱᱤᱛᱚᱜ ᱫᱚ ᱢᱟᱥᱴᱟᱨ ᱰᱤᱜᱽᱨᱤ ᱪᱟᱞᱟᱜ ᱠᱟᱱᱟ ᱟᱨᱠᱤ, ᱯᱚᱞᱤᱴᱤᱠᱟᱞ ᱥᱟᱭᱮᱱᱥ ᱛᱮᱜᱮ᱾ ᱛᱚ ᱚᱱᱟ ᱥᱟᱶᱛᱮ ᱢᱚᱱᱮ ᱦᱩᱭᱩᱜ ᱠᱟᱱᱟ ᱱᱤᱛᱚᱜ ᱥᱳᱥᱟᱞ ᱢᱤᱰᱤᱭᱟ ᱨᱮ ᱟᱵᱚ ᱠᱚ ᱮᱠᱴᱤᱵᱷ ᱟᱹᱰᱤ ᱜᱮ ᱡᱚᱨᱩᱨᱤ ᱛᱟᱵᱚᱱ, ᱟᱹᱞᱤᱧ ᱞᱤᱧ ᱢᱚᱱᱮᱭᱮᱫᱟ ᱟᱨᱠᱤ᱾ ᱪᱮᱫᱟᱜ ᱥᱮ ᱠᱤᱪᱷᱩ ᱠᱤᱪᱷᱩ ᱡᱤᱱᱤᱥ ᱫᱚ ᱦᱚᱭᱛᱳ ᱩᱱᱟᱹᱜ ᱥᱟᱺᱜᱤᱧ ᱠᱷᱚᱱ ᱫᱚ ᱟᱵᱚ ᱫᱩᱲᱩᱵ ᱠᱟᱛᱮ ᱫᱚ ᱵᱟᱵᱚᱱ ᱜᱟᱞᱢᱟᱨᱟᱣ ᱫᱟᱲᱮᱭᱟᱜᱼᱟ ᱥᱮ᱾ ᱱᱚᱣᱟ ᱠᱷᱟᱱ ᱫᱚ ᱥᱳᱥᱟᱞ ᱢᱤᱰᱤᱭᱟ ᱛᱟᱞᱟᱛᱮ ᱟᱹᱰᱤ ᱠᱤᱪᱷᱩ ᱚᱱᱛᱮᱱᱟᱜ ᱥᱮ ᱱᱚᱛᱮᱱᱟᱜ ᱠᱟᱛᱷᱟ ᱠᱚ ᱥᱮ ᱢᱤᱫᱴᱟᱝ ᱡᱮᱠᱳᱱᱳ ᱚᱱᱛᱮᱱᱟᱜ ᱢᱟᱱᱮ ᱡᱟᱦᱟᱱᱟᱜ ᱥᱳᱥᱟᱭᱴᱤ ᱦᱳᱠ, ᱡᱟᱦᱟᱱᱟᱜ ᱢᱤᱫᱴᱟᱝ ᱜᱟᱞᱚᱪ ᱟᱹᱰᱤ ᱛᱟᱲᱟᱛᱟᱲᱤ ᱵᱚᱱ ᱠᱚᱨᱟᱣ ᱫᱟᱲᱮᱭᱟᱜᱼᱟ ᱟᱨᱠᱤ, ᱢᱚᱱᱮ ᱫᱟᱞᱤᱧ ᱡᱮ ᱥᱳᱥᱟᱞ ᱢᱤᱰᱤᱭᱟ᱾ ᱛᱚ ᱟᱹᱵᱤᱱ ᱛᱟᱦᱚᱞᱮ ᱱᱚᱣᱟ ᱢᱟᱱᱮ ᱛᱤᱱᱟᱹᱜ ᱞᱟᱦᱟ ᱠᱷᱚᱱ ᱵᱤᱱ ᱪᱤᱱᱛᱟᱹ ᱞᱮᱫ ᱛᱟᱦᱮᱸᱫ ᱟᱨᱠᱤ, ᱡᱮ ᱟᱹᱞᱤᱧ ᱱᱚᱣᱟ ᱠᱟᱹᱢᱤ ᱞᱤᱧ ᱥᱮᱬᱟᱭ ᱜᱮᱭᱟ ᱥᱮ ᱱᱚᱣᱟ ᱠᱟᱹᱢᱤ ᱠᱟᱛᱮ ᱢᱤᱫᱴᱟᱝ ᱠᱮᱨᱤᱭᱟᱨ ᱞᱤᱧ ᱵᱮᱱᱟᱣᱟ ᱟᱨᱠᱤ, ᱱᱚᱝᱠᱟ? ᱱᱚᱣᱟ ᱠᱟᱹᱢᱤ ᱫᱚ, ᱱᱚᱣᱟ ᱫᱚ ᱟᱹᱰᱤ ᱞᱟᱦᱟ ᱠᱷᱚᱱᱟᱜ ᱜᱮ ᱪᱤᱱᱛᱟᱹ ᱵᱷᱟᱵᱽᱱᱟ ᱛᱟᱦᱮᱸ ᱞᱮᱱᱟ᱾ ᱢᱚᱴᱟᱢᱩᱴᱤ 4-5 ᱵᱚᱪᱷᱚᱨ ᱜᱟᱱ ᱦᱩᱭᱩᱜ ᱠᱟᱱᱟ ᱱᱚᱣᱟ ᱪᱤᱱᱛᱟᱹ ᱵᱷᱟᱵᱽᱱᱟ᱾ ᱟᱫᱚ ᱛᱚᱠᱷᱚᱱ ᱫᱚ ᱤᱝᱞᱤᱥ ᱦᱚᱸ ᱵᱟᱹᱞᱤᱧ ᱵᱟᱲᱟᱭ ᱠᱟᱫ ᱛᱟᱦᱮᱱᱟ ᱟᱨ ᱢᱚᱸᱡᱽ ᱛᱮᱦᱚᱸ ᱵᱟᱹᱞᱤᱧ ᱪᱮᱫ ᱠᱟᱫ ᱛᱟᱦᱮᱱᱟ᱾ ᱟᱨ ᱛᱚᱠᱷᱚᱱ ᱫᱚ ᱢᱟᱱᱮ ᱠᱚᱢᱯᱤᱭᱩᱴᱟᱨ ᱦᱚᱸ ᱵᱟᱝ ᱛᱟᱦᱮᱸ ᱠᱟᱱᱟ ᱡᱮ ᱪᱮᱫᱚᱜ ᱞᱟᱹᱜᱤᱫ᱾ ᱟᱫᱚ ᱱᱤᱛᱚᱜ ᱫᱚ ᱠᱚᱢᱯᱤᱭᱩᱴᱟᱨ ᱦᱚᱸ ᱦᱟᱛᱟᱣ ᱦᱩᱭᱱᱟ ᱥᱮ ᱤᱝᱞᱤᱥ ᱦᱚᱸ ᱱᱤᱛᱚᱜ ᱪᱮᱫᱚᱜ ᱦᱩᱭᱩᱜ ᱠᱟᱱᱟ᱾ ᱛᱚ ᱚᱱᱟ ᱞᱟᱹᱜᱤᱫ ᱜᱮ ᱡᱟᱛᱮ ᱞᱟᱦᱟ ᱥᱮᱫ ᱠᱟᱹᱢᱤ ᱞᱤᱧ ᱫᱟᱲᱮᱭᱟᱜᱼᱟ, ᱚᱱᱟ ᱞᱟᱹᱜᱤᱫ ᱢᱟᱱᱮ ᱟᱨᱚ ᱢᱚᱸᱡᱽ ᱛᱮᱞᱤᱧ ᱢᱟᱱᱮ ᱤᱢᱯᱨᱩᱵᱷᱢᱮᱱᱴ ᱞᱤᱧ ᱠᱚᱨᱟᱣ ᱮᱫᱟ᱾ ᱮᱠᱟᱞ, ᱮᱠᱟᱞ᱾ ᱛᱚ ᱱᱚᱣᱟ ᱠᱚᱫᱚ ᱢᱤᱫᱴᱮᱡ ᱞᱤᱧ ᱞᱟᱹᱭᱟ ᱱᱮᱛᱟᱨᱟᱜ ᱡᱩᱜᱽ ᱨᱮᱫᱚ᱾ ᱟᱪᱪᱷᱟ, ᱮᱠᱟᱞ, ᱮᱠᱟᱞ᱾ ᱞᱟᱹᱭ ᱵᱤᱱ᱾ ᱞᱟᱦᱟᱨᱮ ᱢᱤᱫᱴᱮᱡ ᱠᱟᱛᱷᱟ ᱞᱤᱧ ᱞᱟᱹᱭᱟ, ᱢᱟᱱᱮ ᱟᱵᱮᱱᱟᱜ ᱵᱷᱤᱰᱤᱭᱳ ᱵᱟᱝ ᱪᱟᱞᱟᱜ ᱠᱟᱱᱟ, ᱢᱟᱱᱮ ᱛᱤᱸᱜᱩ ᱟᱠᱟᱱᱟ᱾ ᱛᱤᱸᱜᱩ ᱟᱠᱟᱱᱟ? ᱦᱮᱸ᱾ ᱮ ᱵᱟᱵᱟ᱾ ᱢᱟᱡᱷᱮ ᱢᱟᱡᱷᱮ ᱱᱚᱛᱮ ᱮᱢᱚᱱ ᱴᱟᱣᱟᱨ ᱰᱤᱥᱴᱟᱨᱵ ᱫᱟᱭ᱾ ᱱᱤᱛᱚᱜ ᱥᱴᱚᱠ ᱠᱟᱱ ᱜᱮᱭᱟ? ᱦᱮᱸ, ᱱᱤᱛᱚᱜ ᱦᱚᱸ ᱥᱴᱚᱯ ᱜᱮ ᱢᱮᱱᱟᱜᱼᱟ᱾ ᱢᱟᱡᱷᱮ ᱢᱟᱡᱷᱮ ᱚᱱᱟᱛᱮ ᱦᱟᱱᱮ ᱢᱤᱫᱴᱟᱝ ᱟᱹᱰᱤ ᱥᱟᱺᱜᱤᱧ ᱥᱮᱫ ᱞᱤᱧ ᱪᱟᱞᱟᱜᱼᱟ ᱟᱨᱠᱤ, ᱚᱱᱟ ᱵᱷᱤᱰᱤᱭᱳ ᱞᱟᱹᱜᱤᱫ ᱛᱮ, ᱜᱚᱞᱯᱚ ᱞᱟᱹᱜᱤᱫ ᱛᱮ᱾ ᱢᱤᱫᱴᱟᱝ ᱡᱟᱭᱜᱟ ᱦᱮᱱᱟᱜᱼᱟ, ᱚᱸᱰᱮ ᱫᱚ ᱵᱷᱟᱜᱮ ᱧᱟᱢᱟᱭ ᱟᱨᱠᱤ᱾ ᱛᱮᱦᱮᱧ ᱫᱚ ᱚᱱᱛᱮ ᱫᱚ ᱵᱟᱹᱞᱤᱧ ᱪᱟᱞᱟᱣ ᱫᱟᱲᱮ ᱠᱟᱣᱫᱟ᱾ ᱚᱱᱟ ᱫᱚ ᱱᱚᱰᱮ ᱠᱷᱚᱱ ᱜᱮᱞᱤᱧ ᱴᱨᱟᱭᱮᱫ ᱛᱟᱦᱮᱸᱫ, ᱠᱤᱱᱛᱩ ᱢᱟᱡᱷᱮ ᱢᱟᱡᱷᱮ ᱱᱚᱰᱮ ᱦᱚᱸ ᱧᱟᱢ ᱜᱮ᱾ ᱱᱤᱛᱚᱜ ᱠᱤ ᱠᱞᱤᱭᱟᱨ ᱠᱟᱱᱟ? ᱨᱚᱲ ᱫᱚ ᱧᱮᱞ ᱮᱫᱟ ᱴᱟᱣᱟᱨ ᱦᱮᱡ᱾ ᱦᱮᱸ, ᱨᱚᱲ ᱫᱚ ᱴᱷᱤᱠ ᱜᱮ ᱟᱸᱡᱚᱢ ᱧᱟᱢᱚᱜ ᱠᱟᱱᱟ, ᱞᱮᱠᱤᱱ ᱵᱷᱤᱰᱤᱭᱳ ᱜᱮ ᱛᱤᱸᱜᱩ ᱟᱠᱟᱱᱟ᱾ ᱟᱨ ᱱᱚᱛᱮ ᱠᱷᱚᱱᱟᱜ ᱟᱹᱞᱤᱧᱟᱜ ᱵᱷᱤᱰᱤᱭᱳ ᱪᱮᱫ ᱞᱮᱠᱟ ᱚᱸᱰᱮ ᱧᱮᱞ ᱧᱟᱢᱚᱜ ᱠᱟᱱᱟᱞᱤᱧ ᱥᱮ ᱵᱟᱝ? ᱵᱟᱝ, ᱵᱟᱝ, ᱟᱹᱵᱤᱱᱟᱜ ᱫᱚ ᱴᱷᱤᱠ ᱜᱮᱭᱟ᱾ ᱟᱪᱪᱷᱟ᱾ ᱱᱤᱛᱚᱜ ᱦᱮᱡ ᱟᱠᱟᱱᱟ ᱠᱤ ᱠᱞᱤᱭᱟᱨ? ᱱᱤᱛᱚᱜ ᱴᱟᱣᱟᱨ ᱫᱚᱞᱤᱧ ᱧᱮᱞ ᱮᱫᱟ, ᱯᱷᱩᱞ ᱧᱮᱞᱚᱜ ᱠᱟᱱᱟ ᱟᱨᱠᱤ᱾ ᱵᱟ, ᱵᱷᱤᱰᱤᱭᱳ ᱛᱤᱸᱜᱩ ᱩᱛᱟᱹᱨ ᱟᱠᱟᱱᱟ ᱮᱠᱫᱚᱢ᱾ ᱵᱮᱥ ᱥᱚᱢᱚᱥᱥᱟ ᱛᱚ᱾ ᱱᱤᱛ ᱦᱮᱡ ᱟᱠᱟᱱᱟ ᱛᱚ? ᱵᱟᱝ ᱦᱤᱡᱩᱜ ᱠᱟᱱᱟ᱾ ᱟᱪᱪᱷᱟ, ᱴᱷᱤᱠᱟᱹᱱ ᱜᱮᱭᱟ, ᱱᱚᱣᱟ ᱚᱰᱤᱭᱳ ᱠᱚᱞ ᱛᱮᱜᱮ ᱛᱟᱦᱮᱸ ᱦᱚᱪᱚᱱᱚᱜ ᱜᱮ, ᱱᱚᱝᱠᱟ ᱜᱮ ᱛᱤᱸᱜᱩ ᱜᱮ, ᱡᱩᱫᱤ ᱟᱡ ᱛᱮᱜᱮ ᱴᱷᱤᱠᱚᱜᱼᱟ ᱦᱟᱸᱜ ᱪᱮᱫ ᱪᱚ᱾ ᱦᱮᱸ, ᱱᱤᱛᱚᱜ ᱴᱷᱤᱠᱚᱜ ᱞᱟᱹᱜᱤᱫᱚᱜ ᱠᱟᱱᱟ᱾ ᱴᱷᱤᱠᱚᱜ ᱞᱟᱹᱜᱤᱫ᱾ ᱦᱮᱸ, ᱱᱤᱛᱚᱜ ᱴᱷᱤᱠ ᱮᱱᱟ ᱱᱤᱛᱚᱜ᱾ ᱴᱷᱤᱠ ᱠᱟᱱᱟ᱾ ᱛᱚ ᱱᱚᱣᱟ ᱠᱟᱹᱢᱤ ᱟᱵᱚᱨᱮᱱ ᱡᱩᱣᱟᱹᱱ ᱠᱚ ᱱᱤᱛᱚᱜ, ᱢᱟᱱᱮ ᱟᱹᱞᱤᱧ ᱫᱚᱞᱤᱧ ᱢᱚᱱᱮᱭᱮᱫᱟ ᱡᱮ ᱱᱚᱝᱠᱟᱱᱟᱜ ᱥᱳᱥᱟᱞ ᱢᱤᱰᱤᱭᱟ ᱪᱮᱛᱟᱱ ᱨᱮ ᱱᱤᱛᱚᱜ ᱢᱟᱱᱮ ᱡᱟᱦᱟᱸ ᱠᱚ ᱵᱤᱥᱮᱥ ᱠᱚᱨᱮ ᱥᱤᱠᱠᱷᱤᱛᱚ ᱜᱤᱫᱽᱨᱟᱹ ᱥᱮ ᱡᱟᱦᱟᱸ ᱮᱰᱩᱠᱮᱴᱮᱰ ᱯᱟᱨᱥᱮᱱ ᱟᱨᱠᱤ, ᱡᱟᱦᱟᱸ ᱠᱚ ᱞᱤᱧ ᱢᱚᱱᱮᱭᱮᱫᱟ ᱢᱤᱱᱤᱢᱟᱢ ᱢᱟᱫᱽᱫᱷᱚᱢᱤᱠ ᱭᱟ HS ᱯᱟᱥ ᱠᱟᱛᱮ ᱚᱲᱟᱜ ᱠᱚᱨᱮ ᱮᱢᱱᱤ ᱜᱮ ᱦᱮᱱᱟᱜ ᱠᱚᱣᱟ ᱟᱨᱠᱤ, ᱱᱚᱣᱟ ᱠᱚᱫᱚ ᱟᱹᱞᱤᱧ ᱞᱤᱧ ᱢᱚᱱᱮᱭᱮᱫᱟ ᱡᱮ ᱡᱩᱫᱤ ᱠᱚ ᱥᱮᱬᱟᱭᱟ ᱟᱹᱰᱤ ᱜᱮ ᱱᱟᱯᱟᱭᱚᱜᱼᱟ᱾ ᱛᱚ ᱟᱹᱵᱤᱱ ᱥᱮᱫ ᱠᱷᱚᱱ ᱱᱚᱣᱟ ᱵᱟᱨᱮᱛᱮ ᱪᱮᱫ ᱵᱤᱱ ᱢᱮᱱᱟ ᱡᱮ ᱡᱟᱦᱟᱸ ᱠᱚ ᱮᱢᱱᱤ ᱢᱟᱱᱮ ᱡᱟᱦᱟᱱᱟᱜ ᱠᱟᱹᱢᱤ ᱥᱟᱞᱟᱜ ᱦᱚᱸᱛᱚ ᱱᱚᱣᱟ ᱫᱚ ᱢᱤᱫ ᱵᱟᱨ ᱜᱷᱚᱱᱴᱟ ᱡᱩᱫᱤ ᱴᱟᱭᱤᱢ ᱠᱚ ᱮᱢᱟ ᱟᱨᱠᱤ ᱱᱚᱣᱟ ᱥᱮᱬᱟ ᱞᱟᱹᱜᱤᱫ ᱛᱮ, ᱡᱮᱦᱮᱛᱩ ᱱᱚᱣᱟ ᱫᱚ ᱢᱟᱱᱮ ᱥᱟᱨᱟᱫᱤᱱ ᱨᱮ ᱦᱚᱭᱛᱳ ᱡᱮᱠᱳᱱᱳ 1 ᱜᱷᱚᱱᱴᱟ ᱜᱟᱱ ᱫᱚ ᱯᱷᱳᱱ ᱵᱚᱱ ᱪᱟᱞᱟᱣ ᱮᱫᱟ ᱥᱮ, ᱛᱚ ᱱᱚᱣᱟ ᱠᱚ ᱟᱹᱞᱤᱧ ᱢᱚᱱᱮᱭᱮᱫᱟ, ᱟᱹᱞᱤᱧᱟᱜ ᱯᱚᱠᱠᱷᱚ ᱥᱮᱫ ᱠᱷᱚᱱ ᱫᱚ ᱢᱚᱱᱮᱭᱮᱫᱟ ᱱᱚᱣᱟ ᱠᱚ ᱥᱮᱬᱟ ᱱᱤᱛᱚᱜ ᱫᱤᱱ ᱨᱮᱫᱚ ᱡᱟᱦᱟᱸ ᱥᱳᱥᱟᱞ ᱢᱤᱰᱤᱭᱟ ᱨᱮ ᱡᱮᱦᱮᱛᱩ ᱱᱤᱛᱚᱜ ᱤᱱᱠᱟᱢ ᱦᱩᱭᱩᱜ ᱠᱟᱱᱟ, ᱟᱵᱚ ᱵᱚᱱ ᱧᱮᱞ ᱮᱫᱟ᱾ ᱦᱮᱸ, ᱛᱚ ᱢᱟᱱᱮ ᱡᱟᱦᱟᱸᱭ ᱠᱚ ᱡᱮᱢᱚᱱ ᱵᱷᱟᱜᱮ ᱞᱮᱠᱟ ᱱᱤᱛᱚᱜ ᱫᱚ ᱵᱩᱡᱽ ᱠᱟᱫᱟ ᱟᱨᱠᱤ, ᱦᱚᱭᱛᱳ ᱛᱟᱨᱯᱚᱨᱮ ᱪᱮᱫ ᱞᱮᱠᱟ ᱞᱟᱹᱭ ᱵᱤᱱ? ᱟᱹᱵᱤᱱᱟᱜ ᱞᱟᱹᱭ ᱛᱟᱹᱵᱤᱱ ᱪᱮᱫ ᱵᱤᱱ, ᱢᱟ ᱞᱟᱹᱭ ᱤᱫᱤ ᱵᱤᱱ ᱱᱚᱣᱟ ᱵᱟᱨᱮᱛᱮ ᱟᱨᱠᱤ᱾ ᱢᱟᱱᱮ ᱱᱤᱛᱚᱜ ᱢᱟᱱᱮ ᱡᱩᱣᱟᱹᱱ ᱠᱚ ᱟᱹᱞᱤᱧ ᱫᱚᱞᱤᱧ ᱢᱚᱱᱮᱭᱮᱫᱟ ᱢᱟᱱᱮ ᱪᱮᱫ ᱞᱮᱠᱟ ᱵᱷᱟᱵᱛᱮ ᱱᱚᱣᱟ ᱠᱟᱹᱢᱤ ᱠᱚ ᱥᱮᱬᱟ ᱞᱮᱠᱷᱟᱱ ᱥᱮ ᱟᱠᱚ ᱥᱮᱬᱟ ᱠᱟᱛᱮᱫ ᱱᱚᱣᱟ ᱢᱟᱱᱮ ᱢᱤᱫᱴᱟᱝ ᱠᱮᱨᱤᱭᱟᱨ ᱠᱚ ᱛᱳᱭᱨᱤ ᱫᱟᱲᱮᱭᱟᱜᱼᱟ ᱟᱨᱠᱤ, ᱚᱱᱟ ᱵᱟᱨᱮᱛᱮ ᱠᱟᱹᱴᱤᱡ ᱡᱩᱫᱤ ᱵᱤᱱ ᱞᱟᱹᱭᱟ ᱟᱨᱠᱤ᱾ ᱟᱪᱪᱷᱟ, ᱴᱷᱤᱠ ᱜᱮᱭᱟ᱾ ᱛᱚ ᱱᱚᱣᱟ ᱫᱚ ᱢᱟᱱᱮ ᱡᱮᱢᱚᱱ ᱡᱟᱦᱟᱸᱭ ᱠᱚ ᱡᱮᱢᱚᱱ ᱥᱠᱩᱞ ᱠᱚ ᱟᱨ ᱠᱚ ᱯᱟᱲᱦᱟᱜ ᱠᱟᱱᱟ ᱥᱮ ᱥᱠᱩᱞ ᱠᱚ, ᱠᱚᱞᱮᱡᱽ ᱠᱚ, 10, 12 ᱥᱮ ᱠᱚᱞᱮᱡᱽ, ᱟᱨ ᱢᱟᱱᱮ ᱱᱚᱣᱟ ᱠᱚ ᱯᱟᱲᱦᱟᱣ ᱥᱚᱸᱜᱮ ᱦᱚᱸ ᱱᱚᱣᱟ ᱢᱟᱱᱮ ᱠᱚᱢᱯᱤᱭᱩᱴᱟᱨ ᱪᱮᱫᱚᱜ ᱫᱚ ᱮᱠᱫᱚᱢ ᱟᱹᱰᱤ ᱜᱮ ᱫᱚᱨᱠᱟᱨ ᱠᱟᱱᱟ᱾ ᱮᱠᱫᱚᱢ ᱠᱚᱢᱯᱤᱭᱩᱴᱟᱨ ᱵᱟᱲᱟᱭ ᱫᱚᱨᱠᱟᱨ ᱠᱟᱱᱟ, ᱛᱟᱨᱯᱚᱨᱮ ᱠᱚᱢᱯᱤᱭᱩᱴᱟᱨ ᱥᱟᱶ ᱥᱟᱶᱛᱮ ᱱᱚᱣᱟ ᱤᱝᱞᱤᱥ ᱦᱚᱸ ᱟᱹᱰᱤ ᱫᱚᱨᱠᱟᱨ, ᱱᱚᱣᱟ ᱤᱝᱞᱤᱥ ᱵᱷᱟᱥᱟ᱾ ᱱᱚᱣᱟ ᱡᱩᱫᱤ ᱤᱝᱞᱤᱥ ᱵᱷᱟᱥᱟ ᱵᱟᱲᱟᱭ ᱞᱮᱠᱷᱟᱡ ᱥᱮ ᱠᱚᱢᱯᱤᱭᱩᱴᱟᱨ ᱪᱟᱹᱞᱩ ᱵᱟᱲᱟᱭ ᱞᱮᱠᱷᱟᱡ, ᱡᱩᱫᱤ ᱢᱤᱫᱴᱮᱡ ᱠᱚᱢᱯᱤᱭᱩᱴᱟᱨ ᱨᱮ ᱡᱩᱫᱤ ᱡᱮ ᱠᱳᱱᱳ ᱡᱩᱫᱤ ᱥᱠᱤᱞ ᱛᱟᱦᱮᱱᱟ, ᱡᱩᱫᱤ ᱡᱮ ᱠᱳᱱᱳ ᱠᱟᱹᱢᱤ ᱡᱟᱦᱟᱸᱭ ᱵᱟᱲᱟᱭᱟ, ᱡᱮᱢᱚᱱ ᱡᱟᱦᱟᱸᱭ ᱛᱷᱟᱢᱵᱱᱮᱞ ᱵᱮᱱᱟᱣ ᱫᱟᱲᱮᱭᱟᱜᱼᱟᱭ, ᱥᱮ ᱟᱨᱚ ᱮᱴᱟᱜᱟᱜ ᱡᱮᱢᱚᱱ ᱥᱚᱯᱷᱴᱣᱮᱭᱟᱨ ᱢᱚᱯᱷᱴᱣᱮᱭᱟᱨ ᱠᱚᱨᱮᱱᱟᱜ ᱰᱤᱡᱤᱴᱟᱞ ᱢᱟᱨᱠᱮᱴᱤᱝ, ᱢᱟᱱᱮ ᱟᱭᱢᱟ ᱜᱟᱱ ᱠᱟᱹᱢᱤ ᱢᱮᱱᱟᱜ ᱠᱟᱫᱟ ᱮᱠᱫᱚᱢ, ᱢᱟᱱᱮ ᱦᱟᱡᱟᱨ ᱦᱟᱡᱟᱨ ᱠᱟᱹᱢᱤ ᱢᱮᱱᱟᱜ ᱠᱟᱫᱟ᱾ ᱡᱮ ᱠᱳᱱᱳ ᱠᱟᱹᱢᱤ ᱨᱮ ᱢᱤᱫᱴᱮᱡ ᱮᱠᱫᱚᱢ ᱯᱩᱨᱟᱹ ᱫᱚᱠᱷᱚᱛᱟ ᱦᱟᱥᱤᱞ ᱦᱩᱭᱩᱜᱼᱟ, ᱡᱮ ᱠᱳᱱᱳ ᱠᱟᱹᱢᱤ ᱢᱚᱡᱽ ᱛᱮ ᱵᱟᱲᱟᱭ ᱦᱩᱭᱩᱜᱼᱟ, ᱟᱨ ᱚᱱᱟ ᱱᱤᱭᱮ ᱢᱟᱨᱠᱮᱴ ᱨᱮ ᱯᱷᱮᱰ ᱦᱩᱭᱩᱜᱼᱟ, ᱛᱚᱵᱮ ᱜᱮ ᱮᱠᱟᱞ, ᱮᱠᱟᱞ᱾ ᱱᱚᱣᱟ ᱠᱚᱫᱚ ᱥᱚᱢᱵᱷᱚᱵ᱾ ᱩᱱᱟᱹᱜ ᱚᱥᱚᱢᱵᱷᱚᱵ ᱦᱚᱸ ᱵᱟᱝ ᱠᱟᱱᱟ, ᱡᱩᱫᱤ ᱠᱚᱨᱟᱣ ᱞᱮᱠᱷᱟᱡ ᱫᱚ ᱥᱚᱢᱵᱷᱚᱵ ᱜᱮᱭᱟ, ᱟᱨ ᱵᱟᱝ ᱠᱚᱨᱟᱣ ᱞᱮᱠᱷᱟᱡ ᱫᱚ ᱟᱹᱰᱤ ᱜᱮ ᱢᱩᱥᱠᱤᱞ ᱜᱮᱭᱟ᱾ ᱛᱚ ᱡᱟᱦᱟᱸᱭ ᱠᱚ ᱡᱩᱫᱤ ᱤᱱᱴᱟᱨᱮᱥᱴᱮᱰ ᱢᱮᱱᱟᱜ ᱠᱚᱣᱟ, ᱛᱚ ᱩᱱᱠᱩ ᱠᱚ ᱱᱚᱣᱟ ᱠᱚ ᱪᱮᱫ ᱠᱚ ᱪᱮᱫᱚᱜ ᱫᱟᱲᱮᱭᱟᱜᱼᱟ᱾ ᱮᱠᱟᱞ, ᱮᱠᱟᱞ᱾ ᱪᱮᱫᱟᱜ ᱥᱮ ᱱᱤᱛᱚᱜ ᱫᱚ ᱢᱟᱱᱮ ᱱᱚᱣᱟ ᱠᱚᱫᱚ ᱯᱟᱨᱴ ᱴᱟᱭᱤᱢ ᱡᱚᱵ ᱦᱤᱥᱟᱹᱵ ᱛᱮ ᱡᱩᱫᱤ ᱠᱚ ᱥᱮᱬᱟᱭ ᱛᱟᱵᱚᱱᱟ ᱟᱨᱠᱤ, ᱟᱵᱚᱨᱮᱱ ᱡᱟᱦᱟᱸ ᱯᱟᱹᱴᱷᱩᱣᱟᱹ ᱠᱚ ᱥᱮ ᱡᱟᱦᱟᱸ ᱠᱚ ᱱᱤᱛᱚᱜ ᱢᱟᱱᱮ ᱦᱚᱭᱛᱳ ᱡᱚᱵ ᱥᱟᱶ ᱵᱟᱹᱱᱩᱜ ᱠᱚᱣᱟ ᱟᱨᱠᱤ, ᱪᱮᱫᱟᱜ ᱥᱮ ᱟᱹᱞᱤᱧ ᱫᱚᱞᱤᱧ ᱢᱚᱱᱮᱭᱟ ᱱᱚᱣᱟ ᱢᱤᱫᱴᱟᱝ ᱵᱷᱚᱵᱤᱥᱥᱚᱛ ᱢᱤᱫᱴᱟᱝ ᱟᱹᱰᱤ ᱢᱟᱨᱟᱝ ᱢᱤᱫᱴᱟᱝ ᱱᱚᱰᱮ ᱠᱷᱚᱱ ᱤᱱᱠᱟᱢ ᱨᱮᱱᱟᱜ ᱨᱟᱥᱛᱟ ᱛᱮᱭᱟᱨ ᱫᱟᱲᱮᱭᱟᱜᱼᱟ ᱟᱨᱠᱤ᱾ ᱥᱮ ᱚᱸᱰᱮ ᱠᱷᱚᱱ ᱦᱚᱸ ᱟᱨᱦᱚᱸ ᱜᱤᱫᱽᱨᱟᱹ ᱱᱚᱣᱟ ᱢᱤᱫᱴᱟᱝ ᱠᱚ ᱥᱮᱬᱟ ᱠᱟᱛᱮ ᱠᱚ ᱚᱸᱰᱮ ᱠᱷᱚᱱ ᱠᱚ ᱢᱤᱫᱴᱟᱝ ᱠᱮᱨᱤᱭᱟᱨ ᱠᱚ ᱜᱚᱴᱷᱚᱱ ᱫᱟᱲᱮᱭᱟᱜᱼᱟ ᱢᱮᱱᱛᱮ ᱟᱹᱞᱤᱧ ᱫᱚᱞᱤᱧ ᱢᱚᱱᱮᱭᱮᱫᱟ ᱟᱨᱠᱤ᱾ ᱦᱮᱸ ᱥᱮ ᱵᱟᱝ? ᱦᱮᱸ᱾ ᱛᱚ ᱚᱸᱰᱮ ᱠᱷᱚᱱᱟᱜ ᱫᱚ ᱢᱟᱱᱮ ᱟᱹᱰᱤ ᱢᱟᱨᱟᱝ ᱜᱮ ᱤᱱᱠᱟᱢ ᱡᱮᱱᱟᱨᱮᱴ ᱫᱟᱲᱮᱭᱟᱜᱼᱟ᱾ ᱡᱮᱢᱚᱱ ᱢᱟᱱᱮ ᱯᱟᱨᱴ ᱴᱟᱭᱤᱢ ᱦᱤᱥᱟᱹᱵ ᱛᱮ ᱡᱟᱦᱟᱸᱭ ᱡᱩᱫᱤ ᱠᱚᱨᱟᱣ ᱠᱷᱟᱡ ᱯᱟᱨᱴ ᱴᱟᱭᱤᱢ ᱦᱤᱥᱟᱹᱵ ᱛᱮᱦᱚᱸ ᱫᱟᱲᱮᱭᱟᱜᱼᱟ, ᱟᱨ ᱡᱩᱫᱤ ᱡᱟᱦᱟᱸᱭ ᱢᱮᱱᱟ ᱯᱷᱩᱞ ᱴᱟᱭᱤᱢ, ᱛᱚ ᱯᱷᱩᱞ ᱴᱟᱭᱤᱢ ᱦᱚᱸ ᱜᱟᱱᱚᱜ ᱜᱮᱭᱟ᱾ ᱢᱟᱱᱮ ᱯᱟᱨᱴ ᱴᱟᱭᱤᱢ ᱯᱷᱩᱞ ᱴᱟᱭᱤᱢ ᱵᱟᱱᱟᱨ ᱜᱮ᱾ ᱟᱨᱚ ᱢᱤᱫ ᱫᱷᱟᱣ ᱵᱷᱤᱰᱤᱭᱳ ᱛᱟᱵᱮᱱ ᱛᱤᱸᱜᱩ ᱟᱠᱟᱱᱟ᱾ ᱡᱟᱦᱟᱸᱭ ᱡᱩᱫᱤ ᱢᱚᱱᱮᱭᱮᱫᱟ ᱡᱮ ᱤᱧ ᱥᱴᱩᱰᱮᱱᱴ ᱠᱟᱹᱱᱟᱹᱧ ᱟᱨᱠᱤ, ᱟᱨ ᱛᱤᱸᱜᱩ ᱟᱠᱟᱱᱟ᱾ ᱦᱮᱸ᱾ ᱱᱤᱛ ᱫᱚ ᱚᱱᱠᱟ ᱜᱮ? ᱴᱷᱤᱠ᱾ ᱦᱮᱸ, ᱱᱤᱛᱚᱜ ᱦᱚᱸ ᱛᱤᱸᱜᱩ ᱟᱠᱟᱱᱟ᱾ ᱡᱟᱦᱟᱸᱭ ᱡᱩᱫᱤ ᱢᱚᱱᱮᱭᱮᱫᱟ ᱡᱮ ᱥᱴᱩᱰᱮᱱᱴ ᱠᱟᱹᱱᱟᱹᱧ, ᱩᱱᱤ ᱦᱚᱸᱭ ᱠᱚᱨᱟᱣ ᱫᱟᱲᱮᱭᱟᱜ ᱜᱮᱭᱟ, ᱠᱳᱱᱳ ᱚᱥᱩᱵᱤᱫᱷᱟ ᱵᱟᱹᱱᱩᱜ ᱠᱟᱫᱟ᱾ ᱮᱠᱟᱞ᱾ ᱛᱚ ᱛᱮᱦᱮᱧ ᱫᱚ ᱛᱟᱦᱚᱞᱮ ᱱᱤᱱᱟᱹᱜ ᱜᱮ, ᱯᱚᱨᱮᱛᱮ ᱟᱨᱚ ᱞᱤᱧ ᱢᱮᱥᱮᱡᱽ ᱟᱵᱤᱱᱟ᱾ ᱢᱮᱥᱮᱡᱽ ᱠᱟᱛᱮ ᱜᱮᱞᱤᱧ ᱴᱚᱯᱤᱠ ᱴᱟᱜ ᱞᱟᱹᱭ ᱟᱹᱞᱤᱧ, ᱢᱤᱫᱴᱟᱝ ᱴᱚᱯᱤᱠ ᱞᱤᱧ ᱠᱳᱞ ᱟᱵᱤᱱᱟ ᱟᱨᱠᱤ, ᱡᱮ ᱱᱚᱣᱟ ᱞᱤᱭᱮ ᱠᱟᱹᱴᱤᱡ, ᱮᱸᱰᱮᱠᱷᱟᱱ ᱟᱹᱵᱤᱱ ᱦᱚᱸ ᱪᱤᱱᱛᱟᱹ ᱛᱮ ᱠᱟᱹᱴᱤᱡ ᱢᱤᱫᱴᱟᱝ ᱞᱟᱦᱟᱨᱮ ᱠᱟᱹᱴᱤᱡ ᱵᱤᱱ ᱱᱚᱣᱟ ᱞᱤᱭᱮ ᱵᱤᱱ ᱪᱤᱱᱛᱟᱹᱭᱟ, ᱮᱸᱰᱮᱠᱷᱟᱱ ᱥᱩᱵᱤᱫᱷᱟᱜᱼᱟ ᱥᱮ ᱰᱤᱥᱠᱟᱥ ᱟᱨᱠᱤ ᱯᱚᱨᱮ ᱛᱮᱫᱚ ᱟᱨᱠᱤ᱾ ᱟᱪᱪᱷᱟ, ᱟᱹᱞᱤᱧ ᱞᱤᱧ ᱢᱚᱱᱮᱭᱮᱫᱟ ᱱᱚᱝᱠᱟ ᱜᱮ ᱟᱨᱚ ᱵᱤᱵᱷᱤᱱᱱᱚ ᱟᱵᱚᱣᱟᱜ ᱡᱟᱦᱟᱸ ᱠᱚ ᱠᱤᱪᱷᱩ ᱡᱟᱦᱟᱸ ᱱᱤᱛᱚᱜ ᱚᱠᱛᱚ ᱨᱮ ᱞᱟᱹᱠᱛᱤ ᱦᱮᱱᱟᱜᱼᱟ ᱟᱨᱠᱤ, ᱥᱳᱥᱟᱭᱴᱤ ᱭᱟ ᱡᱩᱣᱟᱹᱱ ᱠᱚ ᱞᱟᱹᱜᱤᱫ ᱟᱨᱠᱤ, ᱪᱮᱫᱟᱜ ᱥᱮ ᱱᱤᱛᱚᱜ ᱢᱟ ᱧᱮᱞᱚᱜ ᱠᱟᱱᱟ, ᱱᱤᱛᱚᱜ ᱚᱠᱛᱚ ᱨᱮ ᱧᱮᱞᱚᱜ ᱠᱟᱱᱟ ᱵᱤᱵᱷᱤᱱᱱᱚ ᱜᱤᱫᱽᱨᱟᱹ ᱠᱚᱫᱚ ᱥᱩᱫᱷᱩ ᱢᱳᱵᱟᱭᱤᱞ ᱫᱚ ᱡᱟᱥᱴ ᱢᱤᱫᱴᱟᱝ ᱮᱱᱴᱟᱨᱴᱮᱱ ᱯᱟᱨᱯᱟᱥ ᱠᱚ ᱤᱭᱩᱡᱽ ᱮᱫᱟ ᱥᱮ᱾ ᱟᱹᱞᱤᱧ ᱫᱚᱞᱤᱧ ᱢᱚᱱᱮᱭᱟ ᱱᱚᱣᱟ ᱠᱚᱫᱚ ᱠᱟᱹᱴᱤᱡ ᱡᱩᱫᱤ ᱠᱟᱹᱴᱤᱡ ᱱᱚᱞᱮᱡᱽ ᱠᱤᱪᱷᱩ ᱠᱷᱟᱴᱟᱣ ᱠᱟᱛᱮ ᱡᱩᱫᱤ ᱱᱚᱰᱮ ᱠᱷᱚᱱ ᱜᱮ ᱠᱤᱪᱷᱩ ᱥᱮᱬᱟ ᱨᱮᱱᱟᱜ ᱠᱚ ᱟᱵᱚ ᱠᱚ ᱪᱮᱥᱴᱟᱭ ᱛᱟᱵᱚᱱᱟ, ᱛᱟᱦᱚᱞᱮ ᱤᱧ ᱫᱚᱧ ᱢᱚᱱᱮᱭᱮᱫᱟ ᱦᱚᱭᱛᱳ ᱟᱹᱰᱤ ᱜᱮ ᱵᱮᱱᱤᱯᱷᱤᱴ ᱠᱚ ᱧᱟᱢᱟ ᱟᱨᱠᱤ᱾ ᱦᱮᱸ, ᱮᱠᱫᱚᱢ᱾ ᱪᱮᱫᱟᱜ ᱥᱮ ᱱᱤᱛᱚᱜᱟᱜ ᱚᱠᱛᱚ ᱨᱮ ᱧᱮᱞᱚᱜ ᱠᱟᱱᱟ ᱮᱰᱩᱠᱮᱥᱚᱱ ᱪᱮᱱᱮᱞ ᱫᱚ ᱥᱟᱱᱛᱟᱞᱤ ᱛᱮᱫᱚ ᱟᱹᱞᱤᱧ ᱫᱚᱞᱤᱧ ᱢᱚᱱᱮᱭᱟ ᱦᱚᱭᱛᱳ ᱟᱹᱰᱤ ᱠᱚᱢ ᱜᱮᱛᱟ ᱵᱚᱱᱟ ᱟᱨᱠᱤ ᱱᱤᱛᱚᱜ ᱫᱚ᱾ ᱛᱚ ᱡᱚᱠᱷᱚᱱ ᱜᱮ ᱱᱚᱣᱟ ᱮᱰᱩᱠᱮᱥᱚᱱ ᱪᱮᱱᱮᱞ ᱠᱚ ᱦᱚᱭᱛᱳ ᱵᱮᱥᱤᱜ ᱛᱟᱵᱚᱱᱟ, ᱛᱚᱠᱷᱚᱱ ᱫᱚ ᱦᱚᱭᱛᱳ ᱱᱤᱥᱪᱚᱭ ᱜᱤᱫᱽᱨᱟᱹ ᱦᱚᱸ, ᱠᱟᱹᱴᱤᱡ ᱠᱟᱹᱴᱤᱡ ᱜᱤᱫᱽᱨᱟᱹ ᱦᱚᱸ ᱛᱚᱠᱷᱚᱱ ᱱᱚᱣᱟ ᱠᱚ ᱧᱮᱞ ᱵᱩᱡᱷᱟᱹᱣ ᱠᱚᱣᱟ ᱵᱟᱝ ᱪᱮᱫ ᱠᱚᱠᱚ ᱞᱟᱹᱭᱫᱟ ᱟᱨᱠᱤ, ᱪᱮᱫ ᱠᱚᱠᱚ ᱜᱟᱞᱚᱪ ᱮᱫᱟ ᱟᱨᱠᱤ᱾ ᱟᱹᱞᱤᱧᱟᱜ ᱢᱚᱱᱮ ᱨᱮ ᱢᱮᱱᱟ ᱟᱨᱠᱤ᱾ ᱵᱟᱠᱷᱟᱱ ᱚᱱᱮ ᱵᱟᱠᱚ ᱢᱮᱱᱟ, ᱡᱟᱦᱟᱸᱴᱟᱜ ᱡᱤᱱᱤᱥ ᱜᱮ ᱵᱮᱥᱤ ᱧᱮᱞᱚᱜᱼᱟ, ᱚᱱᱛᱮ ᱜᱮ ᱵᱮᱥᱤ ᱢᱚᱱᱮ ᱜᱚᱦᱚᱲᱚᱜᱼᱟ ᱥᱮ᱾ ᱦᱮᱸ, ᱚᱱᱟ ᱢᱟ ᱠᱟᱱ ᱜᱮ᱾ ᱥᱳᱥᱟᱞ ᱢᱤᱰᱤᱭᱟ, ᱟᱨ ᱥᱳᱥᱟᱞ ᱢᱤᱰᱤᱭᱟ ᱡᱩᱫᱤ ᱠᱚᱱᱴᱮᱱᱴ ᱡᱩᱫᱤ ᱱᱚᱝᱠᱟ ᱮᱰᱩᱠᱮᱥᱚᱱᱟᱞ ᱛᱟᱦᱮᱱᱟ, ᱡᱩᱫᱤ ᱵᱮᱥᱤ ᱪᱮᱱᱮᱞ ᱛᱟᱦᱮᱱᱟ, ᱱᱤᱥᱪᱚᱭ ᱚᱱᱟ ᱦᱚᱭᱛᱳ ᱥᱟᱨᱪ ᱨᱮ ᱢᱤᱫᱴᱟᱝ ᱤᱧᱡᱤᱱ ᱨᱮ ᱞᱟᱦᱟ ᱨᱮ ᱫᱮᱠᱷᱟᱣᱟᱭ ᱟᱨᱠᱤ᱾ ᱟᱨ ᱡᱩᱫᱤ ᱱᱚᱝᱠᱟᱱᱟᱜ ᱟᱵᱚᱣᱟᱜ ᱠᱚᱱᱴᱮᱱᱴ ᱜᱮ ᱵᱟᱝ ᱛᱟᱦᱮᱱᱟ, ᱥᱟᱨᱪ ᱨᱮ ᱦᱤᱡᱩᱜᱼᱟ, ᱚᱱᱟ ᱦᱤᱡᱩᱜᱼᱟ, ᱦᱤᱡᱩᱜᱼᱟ᱾ ᱦᱮᱸ, ᱚᱱᱟ ᱢᱟ ᱠᱟᱱ ᱜᱮ᱾ ᱠᱷᱟᱱ ᱜᱮ ᱦᱚᱭᱛᱳ ᱢᱤᱫᱴᱟᱝ ᱤᱱᱴᱟᱨᱮᱥᱴ ᱱᱚᱣᱟ ᱚᱱᱟ ᱦᱤᱥᱟᱹᱵ ᱛᱮᱞᱤᱧ ᱢᱚᱱᱮᱭᱮᱫᱟ ᱱᱤᱛᱚᱜ ᱚᱠᱛᱚ ᱨᱮ, ᱪᱮᱫᱟᱜ ᱥᱮ ᱯᱷᱤᱞᱰ ᱨᱮ ᱦᱚᱭᱛᱳ ᱡᱟᱦᱟᱸ ᱛᱤᱥᱮ ᱪᱟᱞᱟᱣ ᱫᱟᱲᱮᱭᱟᱜᱼᱟ ᱟᱨᱠᱤ, ᱟᱹᱞᱤᱧᱟᱜ ᱢᱚᱱᱮ ᱫᱚ ᱢᱮᱱᱟᱜᱼᱟ ᱟᱨᱠᱤ᱾ ᱢᱟᱱᱮ ᱟᱹᱞᱤᱧ ᱫᱚ ᱵᱟᱹᱞᱤᱧ ᱞᱟᱹᱭᱫᱟ ᱡᱮ ᱢᱤᱫᱴᱟᱝ ᱯᱩᱨᱟᱹ ᱟᱡ ᱡᱩᱫᱤ 10 ᱦᱚᱸᱭ ᱯᱟᱥᱟ ᱠᱤᱝᱵᱟ 8 ᱫᱷᱟᱹᱨᱤᱡ ᱦᱚᱸ ᱡᱩᱫᱤ ᱯᱟᱥ ᱠᱟᱛᱮ ᱢᱤᱫᱴᱟᱝ ᱡᱮ ᱠᱳᱱᱳ ᱱᱚᱝᱠᱟ ᱴᱮᱠᱱᱤᱠᱮᱞ ᱱᱚᱞᱮᱡᱽ ᱮ ᱥᱮᱬᱟᱭᱟ, ᱪᱮᱫᱟᱜ ᱥᱮ ᱱᱚᱣᱟ ᱠᱚᱫᱚ ᱢᱤᱫᱴᱟᱝ ᱯᱨᱮᱠᱴᱤᱠᱮᱞ ᱱᱚᱞᱮᱡᱽ ᱛᱚ ᱱᱚᱣᱟ ᱫᱚ ᱡᱟᱦᱟᱸ ᱠᱚ ᱞᱟᱹᱭᱫᱟ ᱟᱨᱠᱤ, ᱯᱞᱟᱥ ᱜᱮᱭᱟᱱ ᱫᱟᱲᱮᱭᱟᱜ ᱠᱟᱱᱟ ᱟᱨᱠᱤ᱾ ᱪᱮᱫᱟᱜ ᱥᱮ ᱱᱚᱣᱟ ᱠᱚᱨᱮ ᱫᱚ ᱡᱮᱢᱚᱱ ᱥᱳᱥᱟᱞ ᱢᱤᱰᱤᱭᱟ ᱫᱚ ᱩᱱᱟᱹᱜ ᱫᱚ ᱟᱠᱚ ᱫᱚ ᱡᱳᱜᱽᱜᱚᱛᱟ ᱫᱚ ᱵᱟᱠᱚ ᱧᱮᱞᱟ ᱥᱮ, ᱯᱟᱨᱥᱚᱱᱟᱞ ᱴᱮᱞᱮᱱᱴ ᱠᱚ ᱧᱮᱞᱟ ᱡᱮ ᱱᱚᱣᱟ ᱪᱮᱛᱟᱱ ᱨᱮ ᱟᱡ ᱛᱤᱱᱟᱹᱜ ᱮ ᱮᱠᱥᱯᱟᱨᱴᱟ ᱟᱨᱠᱤ᱾ ᱮᱠᱥᱯᱟᱨᱴ ᱡᱤᱱᱤᱥᱴᱟ ᱚᱱᱟ ᱵᱟᱠᱚ ᱞᱟᱹᱭᱟ ᱢᱤᱫᱴᱟᱝ ᱮᱠᱥᱯᱤᱨᱤᱭᱮᱱᱥ, ᱢᱤᱫᱴᱟᱝ ᱡᱮ ᱠᱳᱱᱳ ᱡᱟᱭᱜᱟ ᱨᱮ ᱮᱠᱥᱯᱤᱨᱤᱭᱮᱱᱥ ᱠᱚ ᱧᱮᱞᱟ ᱥᱮ, ᱱᱩᱭ ᱱᱚᱣᱟ ᱪᱮᱛᱟᱱ ᱨᱮ ᱛᱤᱱᱟᱹᱜ ᱟᱭᱟᱜ ᱮᱠᱥᱯᱤᱨᱤᱭᱮᱱᱥ ᱦᱮᱱᱟᱜ ᱛᱟᱭᱟ, ᱚᱵᱷᱤᱜᱽᱜᱚᱛᱟ ᱟᱨᱠᱤ᱾ ᱡᱚᱛᱚ ᱚᱸᱰᱮ ᱫᱚ ᱛᱷᱤᱭᱳᱨᱤ ᱱᱚᱞᱮᱡᱽ ᱵᱟᱠᱚ ᱧᱮᱞᱟ ᱥᱮ, ᱮᱠᱥᱯᱤᱨᱤᱭᱮᱱᱥ ᱠᱚ ᱧᱮᱞᱟ᱾ ᱦᱮᱸ, ᱚᱱᱟ ᱢᱟᱛᱚ ᱠᱟᱱ ᱜᱮᱭᱟ᱾ ᱱᱤᱛᱚᱜ ᱫᱚ ᱰᱤᱜᱽᱨᱤ ᱫᱚ ᱥᱳᱥᱟᱞ ᱢᱤᱰᱤᱭᱟ ᱨᱮᱫᱚ ᱵᱟᱠᱚ ᱧᱮᱞ ᱮᱫᱟ, ᱠᱷᱟᱹᱞᱤ ᱚᱠᱚᱭ ᱛᱤᱱᱟᱹᱜ ᱴᱮᱞᱮᱱᱴᱮᱰ, ᱚᱠᱚᱭ ᱛᱤᱱᱟᱹᱜ ᱥᱠᱤᱞᱯᱷᱩᱞ, ᱱᱚᱣᱟ ᱠᱚᱜᱮ ᱠᱚ ᱧᱮᱞ ᱮᱫᱟ᱾ ᱡᱩᱫᱤ ᱞᱤᱧ ᱢᱮᱱᱟ ᱡᱮᱢᱚᱱ ᱱᱩᱭ ᱞᱚᱵᱚ ᱦᱟᱸᱥᱫᱟ ᱜᱮ ᱧᱮᱞᱮ ᱵᱤᱱ ᱥᱮ, ᱱᱤᱛᱚᱜ ᱦᱚᱭᱛᱳ ᱡᱟᱹᱱᱤᱡ ᱛᱤᱱᱟᱹᱜ ᱮᱰᱩᱠᱮᱥᱚᱱ ᱫᱚ ᱦᱚᱭᱛᱳ ᱜᱨᱮᱡᱩᱭᱮᱥᱚᱱ ᱟᱹᱞᱤᱧ ᱞᱤᱧ ᱢᱚᱱᱮᱭᱮᱫᱟ ᱦᱚᱭᱛᱳ ᱡᱟᱹᱱᱤᱡ ᱵᱟᱭ ᱠᱚᱢᱯᱞᱤᱴ ᱠᱟᱫᱟ᱾ ᱛᱚ ᱱᱤᱛᱚᱜ ᱢᱟ ᱩᱱᱤ ᱢᱟᱱᱮ ᱜᱨᱮᱡᱩᱭᱮᱥᱚᱱ ᱠᱚᱢᱯᱞᱤᱴ ᱫᱚ ᱪᱮᱫᱟᱜ, ᱢᱟᱱᱮ ᱯᱤᱮᱭᱤᱪᱰᱤ ᱠᱷᱚᱱ ᱦᱚᱸ ᱦᱚᱭᱛᱳ ᱡᱟᱹᱱᱤᱡ ᱵᱷᱟᱜᱮ ᱠᱟᱹᱢᱤ ᱢᱤᱫᱴᱟᱝ ᱠᱚᱨᱟᱣ ᱠᱟᱛᱮ ᱫᱮᱠᱷᱟᱣ ᱫᱟᱭ ᱟᱨᱠᱤ, ᱟᱹᱞᱤᱧᱟᱜ ᱢᱚᱱᱮ ᱛᱮᱫᱚᱭ ᱢᱮᱱᱟ ᱟᱨᱠᱤ᱾ ᱦᱮᱸ, ᱱᱤᱛᱚᱜ ᱟᱹᱰᱤ ᱵᱷᱟᱜᱮ ᱜᱮ ᱠᱚᱨᱟᱣ ᱫᱟ, ᱮᱠᱫᱚᱢ ᱤᱱᱴᱟᱨᱱᱮᱥᱱᱟᱞ ᱞᱮᱵᱮᱞ ᱛᱮ ᱵᱞᱚᱜᱤᱝ ᱵᱷᱤᱰᱤᱭᱳ ᱵᱮᱱᱟᱣᱮᱫ ᱛᱟᱵᱚᱱᱟ᱾ ᱱᱚᱣᱟ ᱠᱚᱫᱚ ᱡᱟᱥᱴ ᱥᱩᱫᱷᱩ ᱢᱟᱛᱨᱚ ᱴᱮᱞᱮᱱᱴ ᱨᱮᱱᱟᱜ ᱯᱷᱚᱞ ᱨᱮᱱᱟᱜ ᱜᱮ ᱛᱚ ᱤᱭᱟᱹ ᱠᱟᱱᱟ ᱥᱮ, ᱯᱷᱮᱥ ᱠᱟᱱᱟ, ᱟᱹᱞᱤᱧ ᱫᱚᱞᱤᱧ ᱢᱮᱱᱟ, ᱦᱮᱸ ᱥᱮ ᱵᱟᱝ? ᱪᱮᱫᱟᱜ ᱥᱮ ᱱᱚᱰᱮ ᱫᱚ ᱠᱳᱱᱳ ᱡᱳᱜᱽᱜᱚᱛᱟ ᱥᱮ ᱟᱭᱟᱜ ᱪᱮᱫ, ᱚᱠᱟ ᱠᱷᱚᱱᱮ ᱵᱤᱞᱚᱝ ᱫᱟ, ᱚᱱᱟ ᱵᱟᱠᱚ ᱧᱮᱞᱟ᱾ ᱪᱮᱫᱟᱜ ᱥᱮ ᱪᱮᱫ ᱡᱤᱱᱤᱥᱮ ᱫᱮᱠᱷᱟᱣ ᱫᱟᱭ, ᱛᱤᱱᱟᱹᱜ ᱚᱱᱟ ᱵᱮᱱᱤᱯᱷᱤᱴᱟ ᱱᱤᱛᱚᱜ ᱚᱠᱛᱚ ᱨᱮ, ᱚᱱᱟ ᱵᱮᱥᱤ ᱜᱩᱨᱩᱛᱛᱚ, ᱦᱮᱸ ᱥᱮ? ᱛᱚ ᱳᱠᱮ, ᱛᱮᱦᱮᱧ ᱫᱚ ᱱᱤᱝᱠᱟᱹ ᱜᱮ, ᱟᱨᱚ ᱯᱚᱨᱮᱛᱮ ᱜᱟᱞᱢᱟᱨᱟᱣ ᱦᱩᱭᱩᱜᱼᱟ᱾ ᱟᱹᱰᱤ ᱟᱹᱰᱤ ᱥᱟᱨᱦᱟᱣ ᱱᱚᱣᱟ ᱜᱟᱞᱢᱟᱨᱟᱣ ᱨᱮ ᱫᱟᱣ ᱧᱟᱢ ᱥᱮ ᱮᱢ ᱞᱟᱹᱜᱤᱫ ᱛᱮ ᱟᱹᱵᱤᱱ ᱦᱚᱸ, ᱟᱨ ᱧᱮᱧᱮᱞᱤᱭᱟᱹ ᱠᱚᱦᱚᱸ ᱟᱹᱰᱤ ᱟᱹᱰᱤ ᱥᱟᱨᱦᱟᱣ᱾ ᱳᱠᱮ, ᱛᱚ ᱛᱮᱦᱮᱧ ᱫᱚ ᱱᱤᱝᱠᱟᱹ ᱜᱮ, ᱟᱨᱚ ᱮᱴᱟᱜ ᱵᱷᱤᱰᱤᱭᱳ ᱨᱮ ᱟᱨᱚ ᱱᱚᱝᱠᱟ ᱜᱮ ᱧᱟᱯᱟᱢ ᱦᱩᱭᱩᱜᱼᱟ᱾ ᱴᱷᱤᱠᱟᱹᱱ ᱜᱮᱭᱟ᱾ ᱡᱚᱛᱚ ᱜᱮ ᱱᱟᱭ ᱨᱮ ᱱᱟᱯᱟᱭ ᱨᱮᱵᱚ ᱛᱟᱦᱮᱱ ᱢᱟ, ᱟᱨ ᱡᱚᱦᱟᱨ ᱛᱟᱦᱚᱞᱮ᱾ ᱦᱮᱸ, ᱛᱚᱵᱮ ᱡᱚᱦᱟᱨ ᱜᱮ᱾